ᱨᱮ ᱥᱚᱵᱽᱡᱤ ᱟᱹᱠᱷᱨᱤᱧ ᱨᱮ ᱞᱟᱡᱟᱜᱼᱟ, ᱥᱮ ᱪᱮᱫ ᱞᱮᱠᱟ ᱟᱢᱮᱢ ᱠᱟᱹᱢᱤᱭᱮᱫᱟ ᱱᱤᱭᱟᱹ ᱠᱟᱹᱢᱤ ᱨᱮᱦᱚᱸ ᱞᱟᱡᱟᱜᱼᱟ᱾ ᱟᱨ ᱞᱟᱡᱟᱣ ᱟᱹᱰᱤ ᱟᱸᱴ ᱢᱮᱱᱟᱜᱼᱟ, ᱟᱨ ᱢᱮᱞᱟ ᱴᱷᱮᱞᱟ ᱫᱚ ᱞᱟᱡᱟᱣ ᱵᱟᱹᱱᱩᱜᱼᱟ᱾ ᱱᱤᱭᱟᱹ ᱵᱟᱨᱮᱛᱮ ᱟᱢ ᱪᱮᱫ ᱮᱢ ᱢᱮᱱᱟ? ᱯᱟᱲᱦᱟᱣ ᱞᱮᱠᱷᱟ ᱠᱟᱛᱮ ᱨᱮᱦᱚᱸ ᱟᱫᱚᱢ ᱚᱠᱚᱭ ᱠᱚᱫᱚ ᱮᱱᱠᱟ ᱵᱮᱨᱳᱡᱽᱜᱟᱨ ᱠᱚ ᱜᱩᱢᱟᱹᱜ ᱠᱟᱱᱟ᱾ ᱫᱚ ᱯᱟᱲᱦᱟᱭ ᱨᱮᱱᱟᱜ ᱫᱤᱢᱟᱜᱽ ᱤᱥᱛᱮᱢᱟᱞ ᱯᱮ ᱟᱨ ᱭᱟ ᱥᱚᱨᱠᱟᱨᱤ ᱱᱚᱠᱨᱤ ᱚᱞᱚᱜ ᱯᱟᱲᱦᱟᱣ ᱪᱮᱫ ᱞᱟᱹᱜᱤᱫ ᱛᱮᱵᱚᱱ ᱚᱞᱚᱜ ᱯᱟᱲᱦᱟᱜ ᱠᱟᱱᱟ? ᱢᱤᱫᱴᱮᱱ ᱵᱤᱡᱽᱱᱮᱥ ᱢᱮᱱ ᱟᱵᱚ ᱟᱞᱮ ᱟᱛᱳ ᱦᱮᱡ ᱟᱠᱟᱱᱟ, ᱩᱱᱤ ᱧᱮᱞ ᱦᱚᱪᱚᱭᱮ ᱯᱮ ᱚᱱᱟ ᱪᱮᱫ ᱵᱤᱡᱽᱱᱮᱥ ᱮᱫᱟ᱾ ᱱᱚᱜᱼᱚᱭ ᱱᱤᱭᱟᱹ ᱪᱮᱫ ᱠᱚ ᱢᱮᱛᱟᱜ ᱠᱟᱱᱟ? ᱢᱟᱹᱭ ᱛᱟᱠᱚᱣᱟᱜ ᱚᱱᱟ ᱡᱷᱩᱯᱩᱨ ᱡᱷᱩᱞᱤ ᱞᱩᱛᱩᱨ ᱠᱚᱨᱮ ᱟᱨ ᱩᱵ ᱠᱚᱨᱮ᱾ ᱥᱤᱝᱜᱟᱨ ᱥᱟᱢᱟᱱ᱾ ᱢᱟᱱᱦᱟᱨᱟ? ᱢᱟᱱᱦᱟᱨᱟ ᱥᱤᱝᱜᱟᱨ ᱥᱟᱢᱟᱱ᱾ ᱚ, ᱢᱟᱱᱦᱟᱨᱟ ᱥᱤᱝᱜᱟᱨ ᱥᱟᱢᱟᱱ ᱵᱚᱞᱮ ᱟᱹᱠᱷᱨᱤᱧ ᱫᱟ᱾ ᱯᱮ ᱧᱮᱞ ᱫᱟᱲᱮᱭᱟᱜ ᱠᱟᱱᱟ, ᱟᱭᱢᱟ ᱰᱷᱮᱨ ᱢᱮᱱᱟᱜ ᱛᱟᱭᱟ ᱱᱚᱝᱠᱟᱛᱮ᱾ ᱛᱤᱱᱟᱹᱜ ᱵᱟᱹᱲᱦᱤᱭᱟ ᱯᱮ ᱧᱮᱞ ᱫᱟᱲᱮᱭᱟᱜ ᱠᱟᱱᱟ᱾ ᱟᱨ ᱟᱢ ᱫᱚ ᱚᱠᱟᱨᱮᱱ? ᱤᱧ ᱫᱚ ᱜᱚᱨᱚᱵᱽᱯᱩᱨ ᱨᱮᱱ ᱠᱟᱹᱱᱟᱹᱧ᱾ ᱜᱚᱨᱚᱵᱽᱯᱩᱨ ᱨᱮᱱ᱾ ᱱᱤᱭᱟᱹ ᱰᱟᱱᱠᱷᱚᱲᱟ ᱯᱨᱚᱠᱷᱚᱸᱰ ᱜᱮ ᱯᱟᱲᱟᱜ ᱠᱟᱱᱟ? ᱦᱮᱸ, ᱰᱟᱱᱠᱷᱚᱲᱟ ᱯᱨᱚᱠᱷᱚᱸᱰ᱾ ᱟᱪᱪᱷᱟ, ᱱᱤᱭᱟᱹ ᱫᱚ ᱪᱤᱠᱟᱢ ᱦᱩᱫᱤᱥ ᱠᱮᱫ ᱛᱮ ᱵᱚᱞᱮ ᱟᱵᱚ ᱥᱚᱢᱟᱡᱽ ᱢᱟ ᱟᱹᱰᱤ ᱠᱚᱢ ᱜᱮᱠᱚ ᱵᱤᱡᱽᱱᱮᱥᱟ ᱡᱟᱦᱟᱸ ᱱᱤᱭᱟᱹ? ᱱᱚᱣᱟᱧ ᱦᱩᱫᱤᱥ ᱠᱮᱫᱟ, ᱤᱧ ᱫᱚ ᱞᱟᱦᱟᱛᱮ ᱡᱷᱟᱞᱢᱩᱨᱤᱧ ᱟᱹᱠᱷᱨᱤᱧ ᱵᱟᱲᱟᱭᱮᱫ ᱛᱟᱦᱮᱱᱟ᱾ ᱡᱷᱟᱞᱢᱩᱨᱤ ᱟᱹᱠᱷᱨᱤᱧ ᱟᱹᱠᱷᱨᱤᱧ ᱠᱟᱛᱮ ᱥᱚᱵᱽᱡᱤ ᱟᱹᱠᱷᱨᱤᱧ ᱤᱧ ᱮᱦᱚᱵ ᱠᱮᱫᱟ᱾ ᱥᱟᱭᱠᱮᱞ ᱛᱮᱜᱤᱧ ᱫᱟᱬᱟᱱ ᱠᱟᱱ ᱛᱟᱦᱮᱱᱟ᱾ ᱦᱮᱸ, ᱞᱟᱦᱟᱛᱮᱧ ᱧᱮᱞ ᱞᱮᱫ ᱢᱮᱜᱮ ᱟᱢ ᱥᱟᱭᱠᱮᱞ ᱛᱮᱢ ᱫᱟᱬᱟᱱ ᱠᱟᱱ ᱛᱟᱦᱮᱸᱜᱼᱟ᱾ ᱦᱮᱸ᱾ ᱦᱮᱸ, ᱱᱤᱛᱚᱜ ᱥᱠᱩᱴᱤᱢ ᱦᱟᱛᱟᱣ ᱠᱮᱫᱟ᱾ ᱦᱮᱸ᱾ ᱛᱚ ᱟᱹᱠᱷᱨᱤᱧ ᱟᱹᱠᱷᱨᱤᱧ ᱛᱮᱧ ᱦᱩᱫᱤᱥ ᱠᱮᱫᱟ, ᱦᱟᱱᱟ ᱨᱮ ᱠᱚᱢ ᱞᱟᱵᱷ ᱧᱚᱜ ᱦᱤᱡᱩᱜ ᱠᱟᱱᱟ᱾ ᱛᱚ ᱤᱧ ᱠᱩᱪ ᱤᱧ ᱜᱩᱱᱟᱹᱱ ᱮᱱᱟ ᱵᱚᱞᱮ ᱠᱩᱪ ᱟᱜᱮ ᱵᱟᱲᱦᱟᱣ ᱞᱟᱹᱜᱤᱫ ᱛᱮ ᱵᱚᱞᱮ ᱡᱟᱫᱟ ᱞᱟᱵᱷ ᱵᱟᱞᱟ ᱯᱩᱸᱡᱤᱧ ᱞᱟᱜᱟᱣ ᱠᱮᱫᱟ ᱚᱱᱠᱟ ᱜᱮ᱾ ᱟᱫᱚ ᱯᱩᱸᱡᱤ ᱞᱟᱜᱟᱣ ᱠᱟᱛᱮ ᱢᱟᱱ ᱠᱮ ᱪᱚᱞᱮ ᱯᱩᱸᱡᱤᱧ ᱞᱟᱜᱟᱣ ᱠᱮᱫᱟ, ᱛᱤᱱᱟᱹᱜ ᱯᱩᱸᱡᱤᱢ ᱞᱟᱜᱟᱣᱟ ᱩᱱᱟᱹᱜ ᱜᱮ ᱞᱟᱵᱷ ᱦᱤᱡᱩᱜᱼᱟ᱾ ᱡᱷᱟᱞ ᱢᱩᱨᱤ ᱫᱚ ᱠᱚᱢ ᱯᱩᱸᱡᱤ ᱞᱟᱜᱟᱜ ᱠᱟᱱ ᱛᱟᱦᱮᱱᱟ, ᱫᱚ ᱠᱚᱢ ᱞᱟᱵᱷ, ᱠᱚᱢ ᱱᱟᱯᱷᱟ᱾ ᱦᱮᱸ᱾ ᱥᱚᱵᱽᱡᱤ ᱨᱮᱦᱚᱸ ᱠᱚᱢ ᱱᱟᱯᱷᱟ ᱜᱮ ᱦᱤᱡᱩᱜ ᱠᱟᱱ ᱛᱟᱦᱮᱱᱟ, ᱭᱟᱱᱤ 5000, 4000 ᱴᱟᱠᱟ ᱦᱟᱹᱨᱤᱡ ᱨᱮᱱᱟᱜ ᱯᱩᱸᱡᱤᱢ ᱞᱟᱜᱟᱣ ᱠᱮᱫᱟ, ᱛᱚ ᱠᱚᱢ ᱤᱭᱟᱹ ᱜᱮ᱾ ᱱᱤᱭᱟᱹ ᱫᱚ ᱮᱠᱟᱴᱷᱮ 20-25 ᱦᱟᱡᱟᱨ ᱴᱟᱠᱟ ᱨᱮᱱᱟᱜ ᱢᱤᱫ ᱠᱟᱴᱷᱮᱧ ᱞᱟᱜᱟᱣ ᱠᱟᱜᱼᱟ᱾ ᱟᱪᱪᱷᱟ᱾ ᱛᱚ ᱵᱩᱡᱷᱟᱹᱣ ᱢᱮ, 20-25 ᱦᱟᱡᱟᱨ ᱴᱟᱠᱟ ᱯᱩᱸᱡᱤ ᱞᱟᱜᱟᱣ ᱠᱟᱛᱮ ᱨᱮ ᱟᱜᱟᱨ 500 ᱫᱤᱦᱟᱲᱤ ᱵᱟᱢ ᱠᱟᱢᱟᱣ ᱞᱮᱠᱷᱟᱡ ᱢᱟ ᱵᱮᱠᱟᱨ ᱜᱮᱭᱟ᱾ ᱵᱮᱠᱟᱨ ᱜᱮᱭᱟ, ᱦᱮᱸ᱾ ᱦᱳᱭ, ᱚᱱᱟᱧ ᱜᱩᱱᱟᱹᱱ ᱮᱱᱟ᱾ ᱟᱫᱚ ᱱᱤᱛᱚᱜ ᱱᱚᱣᱟᱧ ᱵᱤᱡᱽᱱᱮᱥ ᱫᱟ, ᱞᱟᱜᱽᱵᱷᱟᱜᱽ ᱫᱤᱱ ᱵᱷᱟᱹᱨᱤᱧ ᱜᱷᱩᱢᱟᱹᱜ ᱠᱷᱟᱡ, ᱮᱱᱦᱚᱸ ᱵᱚᱞᱮ ᱚᱠᱟ ᱫᱚ 2-3 ᱜᱷᱚᱱᱴᱟ ᱨᱮᱜᱮ ᱵᱚᱞᱮ 500-600 ᱴᱟᱠᱟ ᱫᱤᱦᱟᱲᱤ ᱫᱚ ᱦᱩᱭᱩᱜ ᱠᱟᱱ ᱛᱤᱧᱟᱹ, ᱚᱠᱟ ᱫᱚ ᱫᱤᱱ ᱵᱷᱟᱹᱨᱤ ᱛᱮ ᱵᱚᱞᱮ 500-600 ᱴᱟᱠᱟ, ᱵᱚᱞᱮ ᱚᱠᱟ ᱡᱟᱫᱟ ᱟᱹᱠᱷᱨᱤᱧ ᱞᱮᱱᱠᱷᱟᱡ 1000 ᱴᱟᱠᱟ ᱫᱤᱦᱟᱲᱤ ᱦᱚᱸ ᱵᱮᱱᱟᱣ ᱫᱟᱲᱮᱭᱟᱜ ᱠᱟᱱᱟ᱾ ᱟᱸᱡᱚᱢ ᱠᱮᱫᱟ ᱯᱮ ᱵᱚᱭᱦᱟ, ᱱᱤᱛᱚᱜ ᱛᱤᱱᱟᱹᱜ ᱯᱷᱟᱭᱫᱟ ᱢᱮᱱᱟᱜᱼᱟ ᱱᱤᱭᱟᱹ ᱠᱚ ᱠᱟᱹᱢᱤ ᱨᱮ᱾ ᱟᱫᱚ ᱞᱟᱦᱟ ᱫᱚ ᱱᱩᱭ ᱢᱮ, ᱟᱸᱡᱚᱢ ᱢᱮ, ᱥᱟᱭᱠᱮᱞ ᱛᱮ ᱫᱟᱬᱟᱱ ᱠᱟᱱ ᱛᱟᱦᱮᱸᱫ, ᱱᱤᱛᱚᱜ ᱱᱚᱜᱼᱚᱭ ᱥᱠᱩᱴᱨᱤ ᱠᱷᱩᱫ ᱟᱡ ᱦᱟᱛᱟᱣ ᱠᱮᱫᱟ, ᱠᱷᱩᱫ ᱟᱡ ᱫᱟᱬᱟᱱ ᱠᱟᱱᱟ᱾ ᱛᱤᱱᱟᱹᱜ ᱵᱟᱹᱲᱦᱤᱭᱟᱹ ᱠᱟᱹᱢᱤ ᱠᱟᱱᱟ᱾ ᱚᱱᱠᱟ ᱜᱮ ᱟᱯᱮ ᱦᱚᱸ ᱡᱤᱛᱱᱟ ᱵᱷᱤ ᱢᱚᱱᱮ ᱯᱮ ᱠᱟᱱᱟ ᱡᱮ ᱠᱟᱹᱢᱤ ᱯᱮ, ᱟᱨ ᱡᱟᱦᱟᱱᱟᱜ ᱟᱯᱮᱭᱟᱜ ᱵᱷᱚᱵᱤᱥᱥᱚ, ᱟᱯᱮᱭᱟᱜ ᱦᱤᱡᱩᱜ ᱠᱟᱱ ᱜᱤᱫᱽᱨᱟᱹ ᱠᱚ, ᱟᱨ ᱱᱤᱭᱟᱹ ᱦᱚᱸ ᱥᱤᱠᱷᱟᱹᱣ ᱠᱚᱯᱮ᱾ ᱱᱩᱠᱩ ᱦᱤᱡᱩᱜ ᱠᱟᱱ ᱱᱩᱠᱩ ᱡᱩᱣᱟᱹᱱ ᱠᱩᱲᱤ ᱠᱚᱲᱟ ᱠᱚ ᱪᱮᱫ ᱮᱢ ᱞᱟᱹᱭ ᱟᱠᱚᱣᱟ ᱱᱤᱭᱟᱹ ᱵᱤᱡᱽᱱᱮᱥ ᱵᱟᱨᱮᱛᱮ ᱡᱟᱦᱟᱱᱟᱜ? ᱱᱚᱣᱟᱧ ᱞᱟᱹᱭ ᱟᱠᱚᱣᱟ ᱵᱚᱞᱮ ᱦᱤᱡᱩᱜ ᱠᱟᱱ ᱠᱟᱞ ᱨᱮ ᱠᱩᱲᱤ ᱠᱚᱲᱟ ᱥᱮ ᱠᱚᱲᱟ ᱠᱚᱦᱚᱸ ᱱᱤᱛ ᱠᱟᱛᱮ ᱢᱟ ᱚᱠᱚᱭᱴᱟᱜ ᱜᱮ ᱢᱩᱨᱠᱷᱟᱹ ᱢᱟ ᱵᱟᱹᱱᱩᱜ ᱠᱚ, ᱡᱚᱛᱚ ᱜᱮᱵᱚᱱ ᱚᱞ ᱯᱟᱲᱦᱟᱣ ᱦᱚᱪᱚᱭᱮᱫ ᱠᱚ᱾ ᱟᱫᱚ ᱯᱟᱲᱦᱟᱣ ᱞᱮᱠᱷᱟ ᱠᱟᱛᱮ ᱨᱮᱦᱚᱸ ᱟᱫᱚᱢ ᱚᱠᱚᱭ ᱠᱚᱫᱚ ᱮᱱᱠᱟ ᱵᱮᱨᱳᱡᱽᱜᱟᱨ ᱠᱚ ᱜᱩᱢᱟᱹᱜ ᱠᱟᱱᱟ᱾ ᱟᱫᱚ ᱯᱟᱲᱦᱟᱭ ᱨᱮᱱᱟᱜ ᱫᱤᱢᱟᱜᱽ ᱤᱥᱛᱮᱢᱟᱞ ᱯᱮ, ᱟᱨ ᱭᱟ ᱥᱚᱨᱠᱟᱨᱤ ᱱᱩᱠᱨᱤ ᱱᱤᱛ ᱠᱟᱛᱮ ᱫᱚ ᱟᱹᱰᱤ ᱠᱚᱢ ᱵᱚᱱ ᱧᱟᱢ ᱮᱫᱟ ᱦᱚᱲ ᱦᱚᱯᱚᱱ ᱦᱚᱸ᱾ ᱟᱵᱚᱣᱟᱜ ᱫᱚ ᱫᱤᱠᱩ ᱠᱚ ᱦᱟᱛ ᱪᱟᱵᱟᱣ ᱠᱟᱜᱼᱟ᱾ ᱵᱚᱞᱮ ᱠᱳᱱᱳ ᱵᱟᱝ ᱠᱳᱱᱳ ᱵᱤᱡᱽᱱᱮᱥ ᱨᱮ ᱟᱯᱱᱟᱨ ᱯᱟᱲᱦᱟᱭ ᱟᱨ ᱫᱤᱢᱟᱜᱽ ᱞᱟᱜᱟᱣ ᱯᱮ, ᱭᱟᱱᱤ ᱠᱤ ᱵᱮᱨᱳᱡᱽᱜᱟᱨ ᱟᱞᱚᱢ ᱛᱟᱦᱮᱱ᱾ ᱵᱤᱞᱠᱩᱞ, ᱟᱹᱰᱤ ᱵᱟᱹᱲᱦᱤᱭᱟᱹ ᱠᱟᱛᱷᱟ ᱢᱮᱱ ᱠᱮᱫᱟ, ᱵᱚᱞᱮ ᱡᱟᱦᱟᱱᱟᱜ ᱠᱟᱹᱢᱤ ᱯᱮ, ᱵᱤᱡᱽᱱᱮᱥ ᱯᱮ, ᱞᱮᱠᱤᱱ ᱵᱮᱨᱳᱡᱽᱜᱟᱨ ᱟᱞᱚ ᱯᱮ ᱛᱟᱦᱮᱱᱟ᱾ ᱪᱮᱫᱟᱜ ᱱᱤᱛᱚᱜ ᱞᱟᱦᱟᱜ ᱠᱟᱱ ᱡᱩᱜᱽ ᱨᱮ ᱟᱹᱰᱤ ᱠᱚᱢᱯᱤᱴᱤᱥᱚᱱ ᱪᱟᱞᱟᱜ ᱠᱟᱱᱟ ᱥᱚᱢᱟᱡᱽ ᱨᱮ᱾ ᱟᱢ ᱵᱟᱢ ᱠᱟᱹᱢᱤᱭᱮᱫ ᱠᱟᱱ ᱠᱷᱟᱡ, ᱵᱟᱢ ᱠᱟᱢᱟᱣᱮᱫ ᱠᱟᱱ ᱠᱷᱟᱡ ᱫᱚ ᱥᱚᱢᱟᱡᱽ ᱠᱚᱦᱚᱸ ᱟᱹᱰᱤ ᱦᱤᱨᱠᱷᱟᱹ ᱠᱚ ᱢᱮᱛᱟᱢᱟ, ᱱᱩᱭ ᱢᱟ ᱪᱟᱹᱴᱩᱣᱟᱹ ᱠᱚᱲᱟ ᱞᱮᱠᱟ ᱫᱟᱬᱟᱱ ᱵᱟᱲᱟ ᱠᱟᱱᱟ, ᱟᱹᱰᱤ ᱟᱭᱢᱟ ᱞᱮᱠᱟᱱ ᱠᱩᱪ ᱠᱚ ᱢᱮᱛᱟᱢᱟ᱾ ᱵᱚᱞᱮ ᱱᱤᱛᱚᱜ ᱪᱮᱫ ᱢᱮᱛᱟ ᱠᱚ, ᱱᱤᱭᱟᱹ ᱪᱮᱫ ᱥᱟᱱᱛᱟᱲ ᱵᱚᱞᱮ ᱵᱤᱡᱽᱱᱮᱥᱟ ᱠᱚ, ᱪᱮᱫ ᱠᱚᱠᱚ ᱵᱤᱡᱽᱱᱮᱥᱟ? ᱵᱚᱞᱮ ᱡᱟᱦᱟᱱᱟᱜ ᱟᱢ ᱞᱟᱹᱭ ᱢᱮ, ᱞᱟᱹᱭ ᱟᱠᱚ ᱢᱮ᱾ ᱵᱤᱡᱽᱱᱮᱥ ᱫᱚ ᱟᱭᱢᱟ ᱨᱚᱠᱚᱢ ᱵᱤᱡᱽᱱᱮᱥ ᱢᱮᱱᱟᱜᱼᱟ᱾ ᱵᱚᱞᱮ ᱢᱟᱱ ᱠᱮ ᱪᱚᱞᱮ ᱟᱜᱟᱨ ᱠᱚᱢ ᱯᱩᱸᱡᱤ ᱢᱮᱱᱟᱜ ᱠᱷᱟᱡ, ᱠᱚᱢ ᱯᱩᱸᱡᱤ ᱨᱮ ᱥᱚᱵᱽᱡᱤ ᱦᱚᱸᱢ ᱵᱮᱯᱟᱨ ᱫᱟᱲᱮᱭᱟᱜᱼᱟ, ᱡᱷᱟᱞᱢᱩᱨᱤᱢ ᱟᱹᱠᱷᱨᱤᱧ ᱫᱟᱲᱮᱭᱟᱜᱼᱟ, ᱦᱟᱹᱵᱤ ᱡᱟᱹᱵᱤ ᱢᱚᱛᱞᱚᱵ ᱠᱚᱢ ᱯᱩᱸᱡᱤ ᱨᱮᱱᱟᱜ ᱟᱭᱢᱟ ᱰᱷᱮᱨ ᱢᱮᱱᱟᱜᱼᱟ᱾ ᱮᱱᱦᱚᱸ ᱵᱚᱞᱮ 300, 400, 250 ᱴᱟᱠᱟ, 500 ᱴᱟᱠᱟ ᱦᱟᱹᱨᱤᱡ ᱵᱚᱞᱮ ᱫᱤᱦᱟᱲᱤᱢ ᱩᱰᱩᱝ ᱫᱟᱲᱮᱭᱟᱜᱼᱟ᱾ ᱦᱮᱸ, ᱱᱚᱰᱮ ᱤᱧ ᱧᱮᱞ ᱧᱚᱜ ᱠᱟᱱᱟ, ᱡᱟᱫᱟᱛᱟᱨ ᱟᱵᱚ ᱥᱚᱢᱟᱡᱽ ᱨᱮ ᱡᱟᱫᱟ ᱠᱚ ᱞᱟᱡᱟᱜᱼᱟ ᱡᱟᱦᱟᱱᱟᱜ ᱵᱤᱡᱽᱱᱮᱥ ᱨᱮ᱾ ᱱᱤᱭᱟᱹ ᱞᱟᱡᱟᱣ ᱵᱟᱨᱮᱛᱮ ᱟᱢ ᱪᱮᱫ ᱮᱢ ᱢᱮᱱ ᱠᱮᱭᱟ? ᱠᱚ ᱞᱟᱡᱟᱜᱼᱟ, ᱠᱩᱲᱤ ᱠᱚᱦᱚᱸ ᱠᱚ ᱞᱟᱡᱟᱜᱼᱟ, ᱠᱚᱲᱟ ᱦᱚᱸᱠᱚ ᱞᱟᱡᱟᱜᱼᱟ, ᱞᱮᱠᱤᱱ ᱫᱤᱠᱩ ᱨᱮ ᱵᱟᱝ ᱫᱚ ᱞᱟᱡᱟᱣ ᱢᱮᱱᱟᱜ ᱛᱟᱠᱚᱣᱟ, ᱵᱟᱝ ᱫᱚ ᱵᱚᱛᱚᱨ ᱢᱮᱱᱟᱜ ᱛᱟᱠᱚᱣᱟ, ᱞᱮᱠᱤᱱ ᱵᱤᱡᱽᱱᱮᱥ ᱨᱮ ᱦᱮᱱᱟᱜ ᱠᱚᱣᱟ᱾ ᱠᱩᱲᱤ ᱦᱚᱸ ᱵᱟᱠᱚ ᱞᱟᱡᱟᱜᱼᱟ ᱫᱤᱠᱩ ᱨᱮ, ᱟᱨ ᱠᱚᱲᱟ ᱦᱚᱸ ᱵᱟᱠᱚ ᱞᱟᱡᱟᱜᱼᱟ᱾ ᱞᱮᱠᱤᱱ ᱟᱵᱚ ᱦᱚᱲ ᱨᱮ ᱵᱚᱞᱮ ᱞᱟᱡᱟᱜᱼᱟ ᱡᱟᱦᱟᱱᱟᱜ ᱵᱤᱡᱽᱱᱮᱥ ᱨᱮ, ᱭᱟ ᱦᱟᱹᱴᱭᱟᱹ ᱨᱮ ᱥᱚᱵᱽᱡᱤ ᱟᱹᱠᱷᱨᱤᱧ ᱨᱮ ᱞᱟᱡᱟᱜᱼᱟ, ᱥᱮ ᱪᱮᱫ ᱞᱮᱠᱟ ᱟᱢᱮᱢ ᱠᱟᱹᱢᱤᱭᱮᱫᱟ ᱱᱤᱭᱟᱹ ᱠᱟᱹᱢᱤ ᱨᱮᱦᱚᱸ ᱞᱟᱡᱟᱜᱼᱟ᱾ ᱟᱨ ᱞᱟᱡᱟᱣ ᱟᱹᱰᱤ ᱟᱸᱴ ᱢᱮᱱᱟᱜᱼᱟ, ᱟᱨ ᱢᱮᱞᱟ ᱴᱷᱮᱞᱟ ᱫᱚ ᱞᱟᱡᱟᱣ ᱵᱟᱹᱱᱩᱜᱼᱟ᱾ ᱱᱤᱭᱟᱹ ᱵᱟᱨᱮᱛᱮ ᱟᱢ ᱪᱮᱫ ᱮᱢ ᱢᱮᱱ ᱠᱮᱭᱟ? ᱱᱚᱣᱟ ᱵᱟᱨᱮᱛᱮ ᱱᱤᱭᱟᱹᱧ ᱢᱮᱱ ᱠᱮᱭᱟ, ᱟᱵᱚ ᱫᱚ ᱮᱠᱮᱱ ᱦᱚᱲ ᱦᱚᱯᱚᱱ ᱥᱟᱱᱛᱟᱞᱤ ᱛᱷᱚᱲᱟ ᱦᱩᱫᱤᱥ ᱠᱚᱢ ᱵᱟᱹᱱᱩᱜ ᱛᱮ ᱱᱚᱣᱟ ᱫᱚᱠᱚ ᱠᱟᱹᱢᱤᱭᱮᱫᱟ ᱞᱟᱡᱟᱣ ᱫᱚ᱾ ᱪᱮᱫᱟᱜ ᱱᱤᱛᱚᱜ ᱛᱤᱱᱟᱹᱜ ᱠᱚ ᱚᱞ ᱯᱟᱲᱦᱟᱜ ᱠᱟᱱ, ᱵᱩᱫᱽᱫᱷᱤ ᱰᱷᱮᱨᱚᱜ ᱞᱟᱹᱜᱤᱫ ᱛᱮᱵᱚᱱ ᱚᱞ ᱯᱟᱲᱦᱟᱣ ᱦᱚᱪᱚᱭᱮᱫ ᱠᱚᱣᱟ᱾ ᱞᱮᱠᱤᱱ ᱮᱱᱦᱚᱸ ᱦᱚᱲ ᱦᱚᱯᱚᱱᱟᱜ ᱵᱩᱫᱽᱫᱷᱤ ᱵᱟᱝ ᱰᱷᱮᱨᱚᱜ ᱠᱟᱱᱟ᱾ ᱠᱚᱢᱚᱜ ᱠᱟᱱ ᱛᱟᱠᱚᱣᱟ᱾ ᱛᱤᱱᱟᱹᱜ ᱠᱚ ᱯᱟᱲᱦᱟᱜ ᱠᱟᱱᱟ, ᱛᱤᱱᱟᱹᱜ ᱠᱚ ᱯᱟᱲᱦᱟᱜ ᱠᱟᱱᱟ, ᱩᱱᱟᱹᱜ ᱠᱚ ᱞᱟᱡᱟᱜ ᱠᱟᱱᱟ᱾ ᱵᱟᱠᱷᱟᱡ ᱚᱞ ᱯᱟᱲᱦᱟᱣ ᱠᱟᱛᱮ ᱫᱚ ᱞᱟᱡᱟᱣ ᱫᱚ ᱵᱟᱝ ᱦᱳᱱᱟ ᱪᱟᱦᱤᱭᱮ᱾ ᱛᱤᱱᱟᱹᱜ ᱵᱚᱱ ᱚᱞ ᱯᱟᱲᱦᱟᱣ ᱠᱟᱱᱟ, ᱩᱱᱟᱹᱜ ᱢᱚᱪᱟ ᱯᱷᱟᱨᱵᱚᱰᱚᱜ ᱠᱟᱱᱟ, ᱫᱤᱠᱩ ᱯᱩᱥᱤ ᱠᱚᱴᱷᱮᱱ ᱜᱟᱞᱢᱟᱨᱟᱣ᱾ ᱛᱚ ᱱᱤᱭᱟᱹ ᱠᱚᱫᱚ ᱟᱹᱰᱤ ᱟᱨᱟᱢ ᱛᱮ ᱟᱵᱚ ᱫᱚᱵᱚᱱ ᱱᱤᱛ ᱫᱚᱵᱚᱱ ᱵᱤᱡᱽᱱᱮᱥ ᱫᱟᱲᱮᱭᱟᱜᱼᱟ᱾ ᱦᱮᱱᱟᱱ ᱦᱚᱲ ᱫᱚ ᱫᱤᱠᱩ ᱛᱮ ᱨᱚᱲ ᱵᱟᱠᱚ ᱵᱟᱲᱟᱭ ᱠᱟᱱ ᱛᱟᱦᱮᱱᱟ, ᱪᱷᱟ ᱪᱷᱮ ᱛᱮ ᱵᱟᱠᱚ ᱨᱚᱲ ᱫᱟᱲᱮᱭᱟᱜ ᱠᱟᱱ ᱛᱟᱦᱮᱱᱟ, ᱦᱤᱱᱫᱤ ᱛᱮ ᱵᱟᱠᱚ ᱨᱚᱲ ᱫᱟᱲᱮᱭᱟᱜ ᱠᱟᱱ ᱛᱟᱦᱮᱱᱟ᱾ ᱩᱱᱠᱩ ᱫᱚᱧ ᱯᱟᱹᱛᱭᱟᱹᱜ ᱠᱟᱱᱟ ᱵᱟᱠᱚ ᱨᱚᱲ ᱵᱟᱠᱚ ᱵᱟᱲᱟᱭ ᱠᱟᱱ ᱛᱟᱦᱮᱱ ᱛᱮ ᱥᱟᱢᱟᱱ ᱦᱚᱸ ᱵᱟᱠᱚ ᱟᱹᱠᱷᱨᱤᱧ ᱫᱟᱲᱮᱭᱟᱜ ᱠᱟᱱ ᱛᱟᱦᱮᱱᱟ᱾ ᱱᱤᱛ ᱠᱟᱛᱮ ᱢᱟ ᱟᱹᱰᱤ ᱟᱨᱟᱢ ᱛᱮ ᱟᱢᱮᱢ ᱟᱹᱠᱷᱨᱤᱧ᱾ ᱵᱟᱠᱷᱟᱡ ᱫᱚ᱾ ᱥᱮ ᱵᱟᱝ? ᱟᱫᱚ ᱚᱱᱮ ᱚᱱᱟᱛᱤᱧ ᱢᱮᱱᱟ, ᱞᱟᱡᱟᱣ ᱥᱚᱨᱚᱢ ᱫᱚ ᱤᱠᱟᱹ ᱯᱮ᱾ ᱛᱮᱦᱮᱧ ᱫᱚ ᱫᱤᱠᱩ ᱠᱚ ᱥᱟᱢᱟᱝ ᱨᱮ, ᱦᱚᱲ ᱡᱟᱦᱟᱸᱭ ᱜᱮ ᱥᱟᱢᱟᱝ ᱨᱮᱜᱮ ᱠᱩᱲᱤ ᱠᱚᱲᱟ ᱢᱮᱞᱟ ᱴᱷᱮᱞᱟ ᱤᱭᱟᱹ ᱠᱟᱱ ᱠᱷᱟᱡ ᱫᱚ ᱱᱚᱝᱠᱟ ᱛᱤᱸᱜᱩ ᱧᱟᱯᱟᱢ ᱠᱟᱛᱮ ᱮᱢ ᱜᱟᱞᱢᱟᱨᱟᱣ ᱠᱟᱱᱟ, ᱞᱟᱹᱴᱩ ᱞᱟᱹᱴᱩᱢ ᱞᱟᱸᱫᱟᱭᱮᱫᱟ, ᱤᱥᱤᱲ ᱫᱟᱢ, ᱞᱟᱸᱫᱟᱭ ᱫᱟᱢ, ᱚᱱᱟ ᱫᱚ ᱞᱟᱡᱟᱣ ᱫᱚ ᱵᱟᱢ ᱟᱹᱭᱠᱟᱹᱣ ᱮᱫᱟ᱾ ᱟᱨ ᱛᱮᱦᱮᱧ ᱱᱚᱣᱟ ᱟᱹᱠᱷᱨᱤᱧ ᱫᱚ ᱟᱯᱱᱟᱨ ᱨᱳᱡᱽᱜᱟᱨ, ᱟᱯᱱᱟᱨ ᱞᱟᱡ ᱞᱟᱹᱜᱤᱫ, ᱟᱯᱱᱟᱨ ᱜᱤᱫᱟᱹᱨ ᱯᱤᱫᱟᱹᱨ ᱠᱚ ᱵᱷᱚᱵᱤᱥ ᱞᱟᱹᱜᱤᱫ ᱫᱚᱢ ᱞᱟᱡᱟᱜ ᱠᱟᱱᱟ᱾ ᱦᱮᱸ, ᱱᱤᱭᱚᱢ ᱠᱟᱱᱟ ᱟᱵᱚ ᱥᱚᱢᱟᱡᱽ ᱨᱮᱢᱟ᱾ ᱡᱟᱦᱟᱸ ᱢᱮᱞᱟ ᱴᱷᱮᱞᱟᱭ ᱫᱟᱬᱟ, ᱚᱸᱰᱮ ᱦᱚᱸ ᱵᱟᱭ ᱞᱟᱡᱟᱣᱟ, ᱡᱟᱦᱟᱸ ᱤᱥᱤᱲ ᱥᱟᱹᱢᱯᱤᱲᱮ ᱜᱟᱞᱢᱟᱨᱟᱣᱟ, ᱵᱟᱭ ᱞᱟᱡᱟᱣᱟ᱾ ᱚᱱᱟ ᱫᱚ ᱵᱟᱭ ᱞᱟᱡᱟᱣᱟ᱾ ᱵᱤᱡᱽᱱᱮᱥ ᱞᱟᱭᱤᱱ ᱨᱮ ᱪᱮᱫᱟᱜ ᱠᱚ ᱞᱟᱡᱟᱜ ᱠᱟᱱᱟ? ᱱᱤᱝᱠᱟᱱ ᱠᱟᱛᱷᱟ ᱟᱸᱡᱚᱢ ᱞᱟᱹᱜᱤᱫ ᱛᱮ ᱟᱭᱢᱟ ᱞᱮᱠᱟᱱ ᱠᱟᱛᱷᱟ ᱯᱮ ᱟᱸᱡᱚᱢ ᱫᱟᱲᱮᱭᱟᱜᱼᱟ᱾ ᱱᱤᱭᱟᱹ NH news ᱛᱟᱞᱟ ᱠᱷᱚᱡ ᱫᱚ ᱟᱭᱢᱟ ᱞᱮᱠᱟᱱ ᱢᱚᱱᱮ ᱢᱟᱱᱮ ᱥᱮ ᱟᱨ ᱟᱵᱚ ᱵᱷᱚᱵᱤᱥ, ᱟᱵᱚ ᱠᱚᱨᱮᱱ ᱜᱤᱫᱽᱨᱟᱹ ᱠᱚ, ᱯᱟᱹᱴᱷᱩᱣᱟᱹ ᱠᱚ ᱵᱷᱚᱵᱤᱥ ᱪᱮᱫ ᱞᱮᱠᱟᱛᱮ ᱵᱮᱱᱟᱜ, ᱚᱱᱠᱟᱱᱟᱜ ᱢᱳᱴᱤᱵᱷᱮᱥᱚᱱ ᱵᱷᱤᱰᱤᱭᱳ ᱦᱚᱸᱯᱮ ᱧᱟᱢ ᱫᱟᱲᱮᱭᱟᱜᱼᱟ, ᱢᱤᱫᱴᱮᱱ ᱠᱷᱚᱵᱚᱨ ᱦᱚᱸᱯᱮ ᱧᱟᱢ ᱫᱟᱲᱮᱭᱟᱜᱼᱟ᱾ ᱞᱮᱠᱤᱱ ᱟᱯᱮ ᱛᱤᱱᱟᱹᱜ ᱯᱮ ᱥᱟᱯᱳᱨᱴᱤᱧ ᱠᱟᱱᱟ, ᱚᱱᱟ ᱯᱷᱮᱥᱵᱩᱠ ᱢᱟᱫᱽᱫᱷᱚᱢ ᱛᱮᱧ ᱵᱩᱡᱷᱟᱹᱣ ᱫᱟᱲᱮᱭᱟᱜᱼᱟ᱾ ᱞᱟᱭᱤᱠ ᱟᱨ ᱥᱟᱯᱳᱨᱴ, ᱞᱟᱭᱤᱠ ᱟᱨ ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱭᱟᱹ ᱯᱷᱮᱥᱵᱩᱠ ᱞᱟᱭᱤᱵᱷ ᱡᱚ ᱱᱤᱭᱟᱹ ᱡᱚ ᱢᱮᱱᱟᱜ ᱠᱟᱛᱤᱧ ᱪᱮᱱᱮᱞ ᱱᱤᱭᱟᱹ ᱯᱷᱮᱥᱵᱩᱠ ᱨᱮ, ᱱᱤᱭᱟᱹ ᱦᱚᱸ ᱯᱷᱚᱞᱳ ᱠᱟᱜ ᱯᱮ᱾ ᱟᱨ ᱪᱟᱞᱟᱣ ᱠᱟᱛᱮ ᱱᱤᱭᱟᱹ ᱧᱩᱛᱩᱢ ᱛᱮᱜᱮ NH news Bihar ᱧᱩᱛᱩᱢ ᱛᱮᱦᱚᱸ ᱤᱭᱩᱴᱩᱵᱽ ᱨᱮᱦᱚᱸ ᱢᱮᱱᱟᱜᱼᱟ, ᱚᱱᱟ ᱪᱟᱞᱟᱣ ᱠᱟᱛᱮ ᱥᱟᱵᱥᱠᱨᱟᱭᱤᱵ ᱠᱟᱜ ᱯᱮ᱾ ᱢᱟ ᱛᱚᱵᱮ ᱟᱵᱚ ᱧᱟᱯᱟᱢᱚᱜᱼᱟ ᱮᱴᱟᱜ ᱵᱷᱤᱰᱤᱭᱳ ᱨᱮ᱾ ᱢᱟ ᱥᱟᱱᱟᱢ ᱠᱚ ᱱᱤᱝᱠᱟ ᱨᱮᱱᱟᱜ ᱠᱟᱛᱷᱟ ᱜᱤᱧ ᱟᱹᱜᱩᱭᱟ, ᱱᱤᱝᱠᱟᱱᱟᱜ ᱵᱷᱤᱰᱤᱭᱳ ᱢᱟᱫᱽᱫᱷᱚᱢ ᱛᱮ ᱥᱚᱢᱟᱡᱽ ᱛᱟᱞᱟ ᱠᱷᱚᱱ ᱟᱭᱢᱟ ᱞᱮᱠᱟᱱᱟᱜ ᱮᱴᱠᱮᱴᱚᱬᱮ ᱨᱮᱱᱟᱜ ᱠᱟᱛᱷᱟᱧ ᱟᱹᱜᱩᱭᱟ, ᱵᱚᱞᱮ ᱥᱚᱢᱟᱡᱽ ᱢᱚᱡᱟᱜ ᱵᱟᱹᱲᱤᱡᱟᱜ ᱡᱚᱛᱚ ᱞᱮᱠᱟᱱᱟᱜ ᱠᱟᱛᱷᱟᱧ ᱟᱹᱜᱩᱭᱟ᱾ ᱱᱤᱭᱟᱹ ᱪᱮᱱᱮᱞ ᱫᱚ ᱟᱯᱮ ᱵᱟᱧᱪᱟᱣ ᱫᱚᱦᱚᱭ ᱛᱟᱵᱚᱱ ᱯᱮ ᱟᱨ ᱟᱜᱮ ᱵᱟᱲᱦᱟᱣ ᱛᱟᱵᱚᱱ ᱯᱮ᱾ ᱱᱤᱭᱟᱹ ᱜᱮ ᱤᱧᱟᱹᱜ, ᱢᱤᱫᱴᱮᱱ ᱢᱮᱱᱟᱭᱟ, ᱟᱛᱳ ᱨᱤᱱᱤᱡ ᱠᱟᱱ ᱜᱮᱭᱟ, ᱤᱧ ᱢᱟᱢᱟ ᱦᱚᱲᱮ ᱦᱩᱭᱩᱜᱼᱟ᱾ ᱞᱟᱦᱟᱨᱮ ᱞᱟᱹᱭ ᱟᱠᱚ ᱢᱮ ᱪᱮᱫ ᱞᱮᱠᱟ ᱦᱩᱭᱩᱜᱼᱟ ᱥᱚᱢᱟᱡᱽ ᱛᱮ, ᱪᱮᱫ ᱞᱮᱠᱟ? ᱥᱚᱢᱟᱡᱽ ᱵᱟᱨᱮ ᱛᱮᱫᱚ ᱱᱤᱭᱟᱹ ᱤᱧ ᱫᱚᱧ ᱢᱮᱱᱫᱟ, ᱵᱚᱞᱮ ᱟᱵᱚ ᱫᱩᱠ ᱫᱮᱭᱟ ᱠᱟᱛᱮ, ᱟᱵᱚ ᱫᱤᱠᱩ ᱯᱩᱥᱤ ᱴᱷᱮᱡ ᱞᱟᱡᱟᱣ ᱵᱚᱛᱚᱨ ᱟᱹᱭᱠᱟᱹ ᱠᱟᱛᱮ ᱫᱚ ᱟᱵᱚ ᱦᱚᱸ ᱵᱤᱡᱽᱱᱮᱥ ᱵᱚ ᱠᱷᱩᱞᱟᱹᱭᱟ᱾ ᱡᱮᱠᱤ ᱱᱚᱣᱟ ᱟᱛᱳ ᱴᱚᱞᱟ ᱨᱮ ᱫᱚᱠᱟᱱᱫᱟᱨᱤ ᱡᱚ ᱜᱮ ᱪᱟᱞᱟᱜ ᱠᱟᱱᱟ, ᱚᱱᱟ ᱵᱚ ᱪᱟᱞᱟᱣᱟ᱾ ᱵᱩᱡᱷᱟᱹᱣ, ᱞᱟᱡᱟᱣ ᱵᱚᱛᱚᱨ ᱠᱟᱛᱮ ᱚᱞᱚᱜ ᱯᱟᱲᱦᱟᱣ ᱪᱮᱫ ᱞᱟᱹᱜᱤᱫ ᱛᱮᱵᱚᱱ ᱚᱞᱚᱜ ᱯᱟᱲᱦᱟᱜ ᱠᱟᱱᱟ? ᱱᱚᱣᱟ ᱠᱟᱛᱷᱟ ᱤᱧᱟᱹᱜ ᱫᱚ ᱠᱟᱱᱟ᱾ ᱦᱮᱸ, ᱴᱷᱤᱠ ᱠᱟᱱ ᱜᱮᱭᱟ᱾ ᱵᱩᱡᱷᱟᱹᱣ, ᱚᱞᱚᱜ ᱯᱟᱲᱦᱟᱣ ᱮᱢ ᱪᱮᱫ ᱠᱮᱫ ᱠᱷᱟᱡ, ᱫᱤᱠᱩ ᱛᱮ ᱨᱚᱲᱮᱢ ᱪᱮᱫ ᱠᱮᱫᱟ, ᱛᱚᱵᱮ ᱟᱨ ᱪᱮᱫ ᱵᱤᱡᱽᱱᱮᱥ ᱫᱚ ᱪᱮᱫᱟᱜ ᱮᱢ ᱞᱟᱡᱟᱜ ᱠᱟᱱᱟ? ᱟᱨ ᱫᱤᱠᱩ ᱴᱷᱮᱡ ᱦᱟᱛᱟᱣ ᱮᱢ ᱪᱟᱞᱟᱜ ᱠᱟᱱ ᱫᱚ ᱵᱟᱢ ᱞᱟᱡᱟᱜ ᱠᱟᱱᱟ? ᱟᱫᱚ ᱦᱚᱲ ᱴᱷᱮᱡ ᱜᱮ ᱵᱤᱡᱽᱱᱮᱥ ᱞᱮᱠᱟ, ᱦᱚᱲ ᱴᱷᱮᱡ ᱦᱟᱛᱟᱣ ᱱᱤᱛᱚᱜ ᱡᱟᱦᱟᱸ ᱞᱮᱠᱟᱛᱮ ᱧᱮᱞᱚᱜ ᱠᱟᱱᱟ ᱟᱛᱳ ᱠᱚᱨᱮ ᱦᱚᱸ, ᱵᱚᱞᱮ ᱟᱜᱟᱨ ᱫᱚᱠᱟᱱ ᱠᱚ ᱠᱷᱩᱞᱟᱹᱣᱮᱫ ᱠᱟᱱ ᱠᱷᱟᱡ ᱦᱚᱸ, ᱵᱚᱞᱮ ᱦᱚᱲ ᱴᱷᱮᱡ ᱫᱚ ᱵᱟᱭ ᱪᱟᱞᱟᱜᱼᱟ, ᱫᱤᱠᱩ ᱴᱷᱮᱡ, ᱚᱠᱚᱭ ᱫᱤᱠᱩᱭ ᱠᱷᱩᱞᱟᱹᱣ ᱠᱟᱜ, ᱫᱤᱠᱩ ᱴᱷᱮᱡ ᱪᱟᱞᱟᱜᱼᱟ᱾ ᱱᱤᱭᱟᱹ ᱵᱟᱨᱮᱛᱮ ᱪᱮᱫ ᱮᱢ ᱢᱮᱱ ᱠᱮᱭᱟ? ᱫᱤᱠᱩ ᱴᱷᱮᱡ ᱪᱟᱞᱟᱜ, ᱦᱚᱲ ᱴᱷᱮᱡ ᱫᱚᱠᱟᱱ ᱞᱮᱠᱷᱟᱡ ᱯᱮ, ᱱᱤᱭᱟᱹ ᱠᱚ ᱵᱤᱡᱽᱱᱮᱥ ᱞᱮᱠᱷᱟᱡ ᱫᱚ ᱦᱚᱲ ᱴᱷᱮᱡ ᱜᱮ ᱪᱟᱞᱟᱜ ᱫᱚ ᱫᱚᱨᱠᱟᱨᱟ᱾ ᱪᱮᱫᱟᱜ? ᱵᱟᱝ, ᱯᱟᱥᱮᱡ ᱦᱚᱲ ᱴᱷᱮᱡ ᱩᱱᱤ ᱩᱫᱷᱟᱹᱨ ᱵᱟᱭ ᱮᱢᱟᱭ ᱞᱮᱠᱷᱟᱡ, ᱩᱱᱤ ᱵᱟᱭ ᱮᱢᱟᱣᱫᱤᱧ ᱠᱷᱟᱱ, ᱩᱱᱤ ᱫᱤᱠᱩ ᱴᱷᱮᱱ ᱪᱟᱞᱟᱣ ᱞᱮᱱ ᱜᱮ᱾ ᱟᱨ ᱫᱤᱠᱩ ᱴᱷᱮᱡ ᱯᱩᱨᱟᱹ ᱯᱚᱭᱥᱟᱭ ᱮᱢᱟᱣᱟᱭᱟ, ᱦᱚᱲ ᱫᱚ ᱵᱟᱭ ᱮᱢᱟᱣᱟᱭᱟ᱾ ᱮᱠᱟᱞ ᱮᱢᱚᱜ ᱦᱩᱭᱩᱜ ᱛᱟᱢᱟ ᱟᱨ ᱩᱫᱷᱟᱹᱨ ᱦᱚᱸᱭ ᱮᱢᱟᱢᱟ᱾ ᱪᱮᱫᱟᱜ? ᱟᱛᱳ ᱨᱮᱱ ᱴᱚᱞᱟ ᱨᱮᱱ ᱠᱟᱱᱟᱢ, ᱛᱮᱦᱮᱧ ᱵᱟᱢ ᱮᱢ ᱫᱟᱲᱮᱭᱟᱜᱼᱟ, ᱜᱟᱯᱟᱢ ᱮᱢ ᱫᱟᱲᱮᱭᱟᱜᱼᱟ, ᱜᱟᱯᱟ ᱵᱟᱢ ᱮᱢᱟᱭᱟ, ᱢᱮᱭᱟᱢ ᱮᱢᱟᱭᱟ, ᱮᱨᱚᱠᱚᱢ ᱫᱚ ᱦᱩᱭᱩᱜ ᱛᱟᱭ ᱜᱮᱭᱟ᱾ ᱪᱮᱫᱟᱜ ᱤᱧ ᱦᱚᱸ ᱧᱮᱞᱮᱫ ᱠᱚᱣᱟᱹᱧ, ᱤᱧ ᱜᱟᱛᱮ ᱠᱚᱲᱟ ᱠᱚ ᱢᱮᱱᱟᱜ ᱠᱚᱣᱟ, ᱚᱠᱚᱭ ᱥᱚᱢᱟᱡᱽ ᱛᱟᱞᱟ ᱨᱮ ᱫᱚᱠᱟᱱ ᱠᱚ ᱠᱷᱩᱞᱟᱹᱣ ᱠᱟᱫᱟ, ᱴᱷᱤᱠ ᱜᱮᱭᱟ, ᱫᱚᱠᱟᱱ ᱠᱷᱩᱞᱟᱹᱣ ᱠᱟᱛᱮ ᱩᱱᱠᱩ ᱩᱫᱷᱟᱹᱨ ᱚᱠᱟ ᱫᱚ ᱟᱹᱰᱤ ᱟᱸᱴ ᱠᱚ ᱩᱫᱷᱟᱹᱨ ᱠᱟᱜ ᱠᱟᱱᱟ, ᱟᱨ ᱩᱫᱷᱟᱹᱨ ᱠᱟᱜ ᱠᱷᱟᱱ ᱩᱥᱟᱹᱨ ᱛᱮ ᱵᱟᱠᱚ ᱪᱟᱞᱟᱜᱼᱟ ᱩᱱᱤ ᱴᱷᱮᱱ, ᱦᱟᱹᱱᱤ ᱫᱤᱠᱩᱭ ᱠᱷᱩᱞᱟᱹᱣ ᱠᱟᱜ ᱩᱱᱤ ᱴᱷᱮᱱ ᱠᱚ ᱪᱟᱞᱟᱜᱼᱟ, ᱩᱱᱤ ᱯᱚᱭᱥᱟ ᱠᱚ ᱮᱢᱟᱭᱟ᱾ ᱟᱫᱚ ᱞᱮᱠᱤᱱ ᱚᱠᱚᱭ ᱴᱷᱮᱱ ᱩᱫᱷᱟᱹᱨ ᱟᱠᱟᱫ ᱩᱱᱤ ᱴᱷᱮᱱ ᱜᱮ ᱪᱟᱞᱟᱜ ᱫᱚ ᱡᱟᱹᱨᱩᱲᱟ᱾ ᱛᱤᱦᱤᱧ ᱟᱫᱷᱟ ᱟᱫᱷᱟ ᱮᱢᱟᱭ ᱢᱮ, ᱮᱱᱦᱚᱸ ᱜᱟᱯᱟ ᱚᱱᱟᱢ ᱥᱚᱣᱫᱟ ᱟᱹᱜᱩᱭ ᱢᱮ, ᱞᱮᱠᱤᱱ ᱩᱱᱤ ᱴᱷᱮᱱ ᱜᱮ ᱪᱟᱞᱟᱜ ᱢᱮ, ᱩᱱᱤ ᱮᱢᱚᱜ ᱜᱮᱭᱟᱭ᱾ ᱵᱩᱡᱷᱟᱹᱣ? ᱟᱸᱡᱚᱢ ᱠᱮᱫᱟ ᱯᱮ? ᱟᱢ ᱫᱚ ᱯᱩᱨᱟᱹ ᱯᱩᱨᱟᱹ ᱵᱟᱢ ᱮᱢᱟᱭᱟ ᱟᱨ ᱩᱱᱤ ᱴᱷᱮᱱ ᱮᱴᱟᱜ ᱴᱷᱮᱱ ᱮᱢ ᱪᱟᱞᱟᱜᱼᱟ, ᱩᱱᱤ ᱫᱚᱢ ᱮᱢᱟᱭᱟ, ᱚᱱᱟ ᱫᱚ ᱵᱟᱝ ᱞᱮᱠᱟ᱾ ᱩᱱᱤ ᱜᱮ ᱮᱢᱟᱭ ᱢᱮ, ᱟᱨ ᱩᱱᱤ ᱜᱮ ᱪᱟᱞᱟᱜ ᱢᱮ, ᱩᱱᱤ ᱴᱷᱮᱱ ᱜᱮ ᱪᱟᱞᱟᱜ ᱢᱮ, ᱩᱱᱤ ᱮᱢᱚᱜ ᱜᱮᱭᱟᱭ᱾ ᱟᱨ ᱟᱭᱢᱟ ᱞᱮᱠᱟᱱ ᱠᱟᱛᱷᱟ ᱯᱮ ᱟᱸᱡᱚᱢ ᱠᱮᱫᱟ, ᱟᱨ ᱠᱚᱱᱴᱤᱱᱤᱭᱩ ᱛᱟᱦᱮᱱ ᱛᱟᱵᱚᱱ ᱯᱮ ᱱᱤᱭᱟᱹ ᱪᱮᱱᱮᱞ ᱨᱮ, ᱟᱨ ᱜᱚᱲᱚ ᱥᱟᱯᱳᱨᱴ ᱮᱢᱚᱜ ᱛᱟᱵᱚᱱ ᱯᱮ᱾ ᱟᱭᱢᱟ ᱞᱮᱠᱟᱱ ᱢᱚᱡᱽ ᱢᱚᱡᱽ ᱠᱟᱛᱷᱟ ᱟᱯᱮ ᱠᱚ ᱛᱟᱞᱟᱧ ᱥᱮᱴᱮᱨᱟ᱾